ᱱᱚᱛᱮ ᱯᱨᱚᱠᱟᱥ ᱵᱟᱹᱵᱩ ᱫᱚ ᱫᱟᱠᱟᱭ ᱡᱚᱢᱮᱫ ᱠᱟᱱ ᱛᱟᱞᱮᱭᱟ᱾ ᱟᱨ ᱢᱮᱞᱟ ᱧᱮᱞ ᱵᱟᱢ ᱪᱟᱞᱟᱜ ᱠᱟᱱᱟ ᱯᱨᱚᱠᱟᱥ? ᱵᱚᱞ ᱞᱮ ᱧᱮᱞ ᱛᱟᱭᱱᱚᱢᱚᱜᱼᱟ᱾ ᱡᱚᱢ ᱜᱚᱫ ᱢᱮ᱾ ᱡᱚᱛᱚ ᱠᱚᱜᱮ ᱡᱚᱦᱟᱨ, ᱟᱨ ᱢᱤᱫᱴᱮᱱ ᱱᱟᱣᱟ ᱵᱞᱚᱜ ᱨᱮ ᱥᱟᱹᱜᱩᱱ ᱫᱟᱨᱟᱢ᱾ ᱛᱚ ᱛᱮᱦᱮᱧ ᱫᱚ ᱟᱞᱮ ᱴᱷᱮᱱ ᱢᱮᱞᱟ ᱞᱟᱜᱟᱣ ᱠᱟᱱᱟ, ᱟᱜᱷᱟᱲ ᱠᱟᱹᱞᱤ ᱢᱮᱞᱟ᱾ ᱟᱨ ᱨᱟᱥ ᱥᱚᱸᱜᱮ ᱛᱮ ᱦᱟᱨ ᱵᱚᱪᱷᱚᱨ ᱜᱮ ᱞᱟᱜᱟᱜᱼᱟ᱾ ᱛᱚ ᱱᱤᱭᱟᱹ ᱫᱷᱟᱣ ᱫᱚ ᱛᱮᱦᱮᱧ ᱦᱚᱸ ᱫᱚ ᱢᱩᱪᱟᱹᱫ ᱠᱟᱱᱟ, ᱵᱚᱞ ᱮᱱᱮᱡ ᱨᱮᱭᱟᱜ ᱢᱩᱪᱟᱹᱫ ᱫᱤᱱ, ᱟᱨ ᱢᱮᱞᱟ ᱦᱚᱸ ᱞᱟᱜᱟᱜᱼᱟ ᱛᱮᱦᱮᱧ ᱫᱚ᱾ ᱛᱚ ᱡᱚᱛᱚ ᱦᱚᱲ ᱥᱠᱩᱞ ᱠᱚ ᱥᱮᱱ ᱟᱠᱟᱱ ᱛᱟᱦᱮᱱᱟ, ᱱᱤᱛᱚᱜ ᱠᱚ ᱦᱮᱡ ᱵᱟᱲᱟᱭᱮᱱᱟ᱾ ᱯᱨᱚᱠᱟᱥ ᱢᱟ ᱩᱱᱤ ᱫᱟᱠᱟᱭ ᱡᱚᱢᱮᱫ ᱠᱟᱱᱟ ᱱᱤᱛᱚᱜ, ᱛᱮᱦᱮᱧ ᱱᱤᱭᱟᱹ ᱫᱷᱟᱣ ᱫᱚ ᱵᱟᱭ ᱧᱮᱞ ᱫᱟᱲᱮᱭᱟᱫᱟ ᱵᱚᱞ ᱮᱱᱮᱡ ᱦᱚᱸ᱾ ᱥᱟᱱᱰᱮ ᱦᱤᱞᱳᱜ ᱮ ᱧᱮᱞ ᱠᱮᱫᱟ, ᱮᱦᱚᱵ ᱦᱤᱞᱳᱜ ᱥᱠᱩᱞ ᱫᱤᱱ ᱯᱟᱲᱟᱣ ᱮᱱᱛᱮ ᱵᱟᱠᱚ ᱧᱮᱞ ᱫᱟᱲᱮᱭᱟᱫᱟ᱾ ᱟᱨ ᱢᱚᱦᱮᱥᱣᱚᱨᱤ ᱦᱚᱸ ᱦᱮᱡ ᱮᱱᱟ, ᱵᱟᱹᱵᱩ ᱦᱚᱸ ᱦᱮᱡ ᱮᱱᱟ, ᱟᱫᱚᱞᱮ ᱪᱟᱞᱟᱜ ᱠᱟᱱᱟ ᱱᱤᱛᱚᱜ ᱫᱚ ᱚᱱᱛᱮ ᱢᱮᱞᱟ ᱥᱮᱫ ᱜᱮ᱾ ᱟᱨ ᱯᱮᱲᱟ ᱠᱚᱠᱚ ᱦᱤᱡᱩᱜᱼᱟ ᱛᱮᱦᱮᱧ ᱫᱚ᱾ ᱛᱚ ᱚᱱᱛᱮ ᱡᱤᱞ ᱨᱮᱭᱟᱜ ᱵᱮᱵᱚᱥᱛᱷᱟ ᱦᱩᱭᱩᱜ ᱠᱟᱱᱟ, ᱜᱮᱰᱮ ᱠᱚ ᱟᱹᱜᱩ ᱟᱠᱟᱫ ᱞᱮᱭᱟ᱾ ᱠᱩᱲᱤ, कहाँ देख लिया बत्तख? ᱡᱷᱩᱞᱟ ᱨᱮ? ᱚ, ᱦᱮᱸ᱾ ᱳᱭ, ᱳᱭ, ᱟᱞᱚᱢ ᱚᱱᱠᱟ ᱫᱚ, ᱪᱷᱟᱛᱟᱢ ᱨᱟᱹᱯᱩᱫ ᱠᱮᱫᱟ᱾ ᱫᱮᱞᱟ᱾ ᱦᱮᱸ, ᱛᱟᱦᱮᱱ ᱛᱮ ᱩᱰᱩᱠ ᱠᱟᱛᱮ ᱫᱮᱞᱟ, ᱛᱟᱦᱮᱸ ᱦᱚᱪᱚ᱾ ᱪᱟᱞᱟ ᱯᱟᱨᱮ ᱦᱚ᱾ ᱵᱟᱹᱵᱩ ᱫᱚ ᱜᱮᱰᱮ ᱧᱮᱞᱮ ᱦᱮᱡ ᱞᱮᱱᱟ, ᱥᱟᱭᱠᱮᱞᱮ ᱪᱟᱞᱟᱣᱮᱫ ᱠᱟᱱᱟ᱾ ᱚᱱᱛᱮ ᱨᱮ ᱫᱟᱫᱟᱭ ᱦᱮᱡ ᱠᱟᱱ ᱛᱟᱞᱮᱭᱟ᱾ ᱱᱩᱠᱩ ᱱᱚᱰᱮ ᱜᱮᱰᱮ ᱯᱮᱭᱟ ᱯᱮᱭᱟ᱾ ᱮᱠᱮᱱ ᱡᱚᱛᱚ ᱱᱚᱰᱮ ᱞᱟᱹᱜᱤᱫ ᱜᱮ? ᱪᱚᱞᱚ, ᱪᱚᱞᱚ ᱵᱟᱹᱵᱩ᱾ ᱱᱚᱜᱼᱚᱭ ᱢᱮᱞᱟ ᱴᱟᱺᱰᱤ, ᱟᱞᱮ ᱚᱲᱟᱜ ᱠᱷᱚᱡ ᱵᱟᱥ ᱮᱠᱫᱚᱢ ᱟᱹᱰᱤ ᱥᱩᱨ ᱨᱮ ᱢᱮᱱᱟᱜᱼᱟ᱾ क्या खाओगे? बाद में धूल उड़ेगा, अभी खाना है तो अभी खाओ, बाद पे खाओगे। ᱟᱨ ᱱᱚᱰᱮ ᱱᱟᱜ ᱱᱚᱜᱼᱚᱭ ᱟᱨᱥᱟ ᱯᱤᱴᱷᱟᱹ ᱟᱨ ᱥᱩᱱᱩᱢ ᱯᱤᱴᱷᱟᱹ ᱠᱚ ᱦᱚᱸᱜᱼᱚᱭ᱾ ᱪᱮᱫ ᱞᱮᱠᱟᱱᱟ? 50 ᱴᱟᱠᱟ᱾ ᱦᱳᱭ᱾ ᱟᱨ ᱟᱨᱥᱟ ᱯᱤᱴᱷᱟᱹ ᱫᱚ? ᱥᱚᱢᱟᱱ ᱜᱮᱭᱟ ᱨᱮ᱾ ᱥᱚᱢᱟᱱ ᱜᱮ? ᱚ, ᱟᱨ ᱠᱚ ᱟᱹᱜᱩ ᱛᱮᱜᱮ ᱢᱮᱱᱟᱜ ᱠᱚᱣᱟ ᱦᱚ᱾ ᱯᱩᱨᱟᱹ ᱞᱟᱹᱴᱩ ᱯᱟᱨᱟᱱ ᱞᱟᱜᱟᱣ ᱠᱟᱱᱟ᱾ ᱯᱩᱨᱟᱹ ᱟᱨᱥᱟ ᱯᱤᱴᱷᱟᱹ ᱫᱚᱠᱟᱱ᱾ चलो, वहाँ पहले जाके आते हैं। यहाँ पहले, वहाँ पे खत्म हो जाएगा मैच। ᱵᱟᱹᱵᱩ ᱫᱚ ᱩᱥᱟᱹᱫᱚᱜ ᱠᱟᱱ ᱛᱟᱞᱮᱭᱟ, ᱱᱚᱜᱼᱚᱭ ᱩᱥᱟᱹᱫ ᱜᱷᱚᱲᱟ᱾ देखो, इसका है कि नहीं वैसे वाला। ᱟᱨ ᱯᱷᱤᱨ ᱞᱮ ᱦᱮᱡ ᱠᱟᱱᱟ ᱱᱤᱛᱚᱜ ᱫᱚ ᱱᱚᱣᱟ ᱵᱚᱞ ᱮᱱᱮᱡ ᱴᱷᱮᱡ᱾ ᱟᱫᱚ ᱢᱮᱪ ᱫᱚ ᱢᱩᱪᱟᱹᱫ ᱮᱱᱟ, ᱛᱚ ᱢᱤᱫ ᱜᱷᱟᱹᱲᱤᱡ ᱠᱚᱭᱚᱜ ᱵᱟᱲᱟ ᱠᱟᱛᱮ ᱣᱟᱯᱟᱥ ᱟᱞᱮ ᱫᱚᱞᱮ ᱨᱩᱣᱟᱹᱲᱚᱜ ᱠᱟᱱᱟ᱾ ᱟᱨ ᱱᱚᱜᱼᱚᱭ ᱱᱚᱣᱟ ᱠᱚᱠᱤᱱ ᱡᱚᱢᱮᱫ ᱠᱟᱱᱟ ᱛᱤᱦᱤᱧ ᱫᱚ ᱵᱟᱹᱵᱩ ᱛᱟᱹᱠᱤᱱ᱾ ᱵᱟᱹᱵᱩ ᱫᱚ ᱥᱮ ᱡᱟᱦᱟᱸ ᱨᱮᱜᱮ ᱯᱷᱩᱪᱠᱟᱭ ᱧᱮᱞ ᱛᱟᱞᱮᱭᱟ, ᱡᱚᱢ ᱜᱮ ᱥᱟᱱᱟᱭᱮᱭᱟ, ᱛᱚ ᱚᱱᱟᱜᱮ ᱱᱤᱭᱟᱹ ᱡᱚᱢᱮᱫ ᱠᱟᱱᱟ᱾ ᱴᱮᱥᱴᱤ ᱜᱮᱭᱟ ᱵᱮᱴᱟ? ᱢᱟ ᱟᱢ ᱦᱚᱸ ᱡᱚᱢ ᱢᱮ᱾ ᱱᱤᱛᱚᱜ ᱫᱚ ᱱᱩᱭ ᱠᱚᱲᱟ ᱫᱚ ᱪᱟᱣᱢᱤᱱᱮ ᱡᱚᱢᱮᱫ ᱠᱟᱱ ᱛᱟᱞᱮᱭᱟ ᱟᱨ ᱚᱲᱟᱜ ᱛᱮᱞᱮ ᱨᱩᱣᱟᱹᱲᱚᱜ ᱠᱟᱱᱟ, ᱢᱮᱞᱟ ᱵᱷᱟᱜᱟᱣ ᱱᱟᱞᱮ᱾ ᱛᱚ ᱛᱤᱦᱤᱧᱟᱜ ᱵᱞᱚᱜ ᱨᱮᱫᱚ ᱱᱤᱭᱟᱹ ᱜᱮ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚ ᱯᱮ᱾ ᱡᱟᱹᱥᱛᱤ ᱵᱮᱥᱤ ᱞᱟᱹᱴᱩ ᱵᱞᱚᱜ ᱛᱤᱦᱤᱧ ᱫᱚ ᱵᱟᱝ ᱵᱮᱱᱟᱣ ᱦᱩᱭᱩᱜ ᱠᱟᱱᱟ᱾ ᱳᱭ ᱱᱚᱰᱮ ᱚᱱᱟ ᱤᱭᱟᱹ ᱴᱷᱮᱡ᱾